ᱦᱚᱲ ᱥᱮᱨᱮᱧ ᱨᱮᱭᱟᱜ ᱵᱟᱯᱞᱟ ᱵᱤᱱᱛᱤ ᱠᱷᱚᱱ ᱛᱮᱦᱮᱧ ᱟᱨ ᱵᱟᱨᱭᱟ ᱥᱮᱨᱮᱧ ᱵᱚᱱ ᱧᱮᱞᱟ᱾ ᱟᱫᱚ ᱚᱱᱟ ᱞᱟᱦᱟᱨᱮ ᱧᱮᱧᱮᱞᱤᱭᱟᱹ ᱠᱚᱴᱷᱮᱱ ᱱᱚᱣᱟ ᱞᱟᱹᱭ ᱛᱚᱨᱟ ᱥᱟᱱᱟᱧᱟ ᱡᱮ ᱦᱚᱲ ᱥᱮᱨᱮᱧ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫ ᱵᱚᱱᱟ᱾ ᱱᱚᱣᱟ ᱫᱚ ᱥᱮᱪᱮᱫ ᱥᱤᱞᱟᱵᱚᱥ ᱨᱮ ᱢᱮᱱᱟᱜ ᱟᱠᱟᱫᱼᱟ᱾ ᱟᱨ ᱱᱚᱰᱮᱧ ᱞᱟᱹᱭᱮᱜᱼᱟ, ᱱᱚᱣᱟ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱦᱚᱲ ᱥᱮᱨᱮᱧ ᱨᱮᱱᱟᱜ ᱵᱟᱯᱞᱟ ᱵᱤᱱᱛᱤ ᱠᱷᱚᱱ ᱵᱟᱨᱭᱟ ᱥᱮᱨᱮᱧ ᱵᱚᱱ ᱧᱮᱞᱟ᱾ ᱱᱚᱰᱮ ᱚᱞ ᱟᱠᱟᱫᱼᱟ, ᱱᱚᱣᱟ ᱫᱚ ᱦᱩᱭᱩᱜ ᱠᱟᱱᱟ ᱟᱨᱮᱭᱟᱱᱟᱜ ᱥᱟᱦᱴᱟ ᱨᱮ᱾ ᱡᱟᱶᱟᱭ ᱯᱟᱦᱴᱟ ᱨᱤᱱ ᱠᱚ ᱨᱚᱲᱟ, ᱪᱟᱸᱫᱚ ᱵᱚᱸᱜᱟ ᱪᱮᱫ ᱞᱮᱠᱟ ᱡᱟᱭᱡᱩᱜᱽ ᱜᱮ ᱢᱚᱱᱮᱭᱟ, ᱡᱮᱜᱮᱛ ᱦᱚᱸ ᱚᱱᱠᱟ ᱜᱮ ᱟᱹᱪᱩᱨ ᱵᱤᱦᱩᱨ ᱢᱮᱱᱟᱜ ᱟᱹᱜᱩᱣᱟ᱾ ᱱᱚᱣᱟ ᱨᱮᱱᱟᱜ ᱯᱩᱭᱞᱩ ᱠᱷᱚᱫ, ᱪᱟᱸᱫᱚ ᱵᱚᱸᱜᱟ ᱮᱦᱚᱵ ᱵᱟᱹᱱᱩᱜ, ᱪᱟᱸᱫᱚ ᱵᱚᱸᱜᱟ ᱢᱩᱪᱟᱹᱫ ᱵᱟᱹᱱᱩᱜ, ᱥᱮᱨᱢᱟ ᱥᱟᱱᱟᱢ ᱪᱟᱸᱫᱚ ᱵᱚᱸᱜᱟ ᱦᱚ᱾ ᱪᱟᱸᱫᱚ ᱵᱚᱸᱜᱟ ᱨᱮᱜᱮ ᱡᱮᱜᱮᱛ, ᱪᱟᱸᱫᱚ ᱵᱚᱸᱜᱟ ᱨᱮᱜᱮ ᱡᱤᱣᱤ, ᱩᱱᱤ ᱨᱮᱜᱮ ᱡᱮᱜᱮ ᱡᱚᱛᱚ ᱦᱚ᱾ ᱟᱡᱟᱜ ᱢᱟᱭᱟ ᱡᱚᱲᱟᱣ ᱟᱛᱮ, ᱟᱡᱟᱜ ᱫᱟᱲᱮ ᱫᱚᱦᱚ ᱠᱟᱛᱮ, ᱪᱟᱸᱫᱚ ᱵᱚᱸᱜᱟ ᱟᱡ ᱮ ᱛᱚᱞᱟ ᱦᱚ᱾ ᱭᱚᱱᱟ ᱛᱚᱞᱛᱮ ᱡᱮᱜᱮᱛ ᱥᱤᱨᱡᱟᱹᱣ, ᱭᱚᱱᱟ ᱛᱚᱞᱛᱮ ᱡᱤᱣᱤ ᱥᱤᱨᱡᱟᱹᱣ, ᱡᱮᱜᱮ ᱡᱚᱛᱚᱭ ᱛᱚᱞ ᱫᱚᱦᱚᱭᱟ ᱦᱚ᱾ ᱡᱤᱣᱤ ᱢᱟᱭᱟ ᱵᱟᱠᱚ ᱵᱩᱡᱷᱟᱹᱣ, ᱮᱴᱟᱜ ᱢᱟᱭᱟ ᱛᱮᱠᱚ ᱵᱷᱩᱞᱟᱹᱣ, ᱡᱤᱣᱤ ᱫᱚ ᱡᱤᱣᱤ ᱱᱮᱴᱟᱜ ᱤᱫᱤ ᱦᱚ᱾ ᱵᱩᱜᱤᱭᱟᱜ ᱠᱚ ᱵᱟᱹᱲᱤᱡᱟᱠᱚ, ᱵᱟᱹᱲᱤᱡᱟᱜ ᱠᱚ ᱵᱩᱜᱤᱭᱟᱠᱚ, ᱟᱠᱚ ᱠᱩᱥᱤ ᱡᱤᱣᱤ ᱠᱚ ᱛᱟᱦᱮᱱ ᱦᱚ᱾ ᱡᱤᱣᱤ ᱠᱚ ᱵᱟᱹᱲᱤᱡ ᱵᱟᱠᱚ ᱱᱩᱨᱩᱢ, ᱡᱤᱣᱤ ᱠᱚ ᱵᱷᱩᱛᱟᱹᱲ ᱵᱟᱠᱚ ᱵᱟᱛᱟᱣ, ᱵᱩᱜᱤ ᱥᱟᱱᱟᱢ ᱪᱟᱸᱫᱚ ᱵᱚᱸᱜᱟ ᱦᱚ᱾ ᱡᱤᱣᱤ ᱠᱚ ᱦᱚᱨ ᱠᱚ ᱮᱴᱟᱜᱟ ᱫᱚ, ᱡᱤᱣᱤ ᱠᱚ ᱛᱚᱞ ᱠᱚ ᱛᱚᱯᱟᱜᱟ ᱫᱚ, ᱡᱮᱜᱮᱛ ᱥᱟᱱᱟᱢ ᱨᱟᱹᱯᱩᱫ ᱢᱤᱫᱩᱜ ᱦᱚ᱾ ᱱᱚᱣᱟ ᱨᱮ ᱵᱟᱰᱟᱭ ᱡᱚᱝ ᱠᱟᱛᱷᱟ ᱞᱮᱠᱟᱛᱮ ᱢᱮᱱᱟᱜ ᱟᱠᱟᱫᱼᱟ, ᱥᱮᱨᱢᱟ ᱨᱮᱭᱟᱜ ᱡᱮᱢᱚᱱ ᱮᱦᱚᱵ ᱢᱩᱪᱟᱹᱫ ᱵᱟᱹᱱᱩᱜ, ᱪᱟᱸᱫᱚ ᱵᱚᱸᱜᱟ ᱨᱮᱱᱟᱜ ᱦᱚᱸ ᱮᱦᱚᱵ ᱢᱩᱪᱟᱹᱫ ᱵᱟᱹᱱᱩᱜᱼᱟ᱾ ᱟᱨ ᱚᱱᱠᱟᱛᱮ ᱥᱮᱨᱢᱟ ᱥᱟᱱᱟᱢᱮ ᱮᱥᱮᱫ ᱟᱠᱟᱫᱼᱟ᱾ ᱤᱱᱟᱹ ᱛᱟᱭᱚᱢ 10 ᱟᱱᱟᱜ ᱥᱟᱦᱴᱟ ᱨᱮᱵᱚᱱ ᱧᱮᱞᱟ, ᱱᱚᱣᱟ ᱨᱮ ᱚᱞ ᱟᱠᱟᱱᱟ, ᱡᱮᱜᱮᱛ ᱨᱮ ᱢᱤᱫ ᱫᱷᱟᱣ ᱵᱟᱹᱲᱤᱡᱟᱜ ᱜᱮ ᱟᱹᱰᱤ ᱵᱤᱥᱛᱤᱭᱮᱱ ᱛᱮ ᱨᱟᱹᱯᱩᱫ ᱮᱱᱟ ᱟᱨ ᱪᱟᱸᱫᱚ ᱵᱚᱸᱜᱟ ᱨᱮᱜᱮ ᱡᱚᱛᱚᱣᱟᱜ ᱪᱷᱟᱱ ᱢᱤᱫ ᱮᱱᱟ᱾ ᱪᱟᱸᱫᱚ ᱵᱚᱸᱜᱟ ᱟᱨᱦᱚᱸ ᱡᱤᱣᱤ ᱡᱮᱜᱮᱛ ᱥᱤᱨᱡᱟᱹᱣᱮ ᱱᱟᱲᱫᱮ ᱠᱮᱫᱼᱟ᱾ ᱡᱮᱜᱮᱛ ᱱᱚᱝᱠᱟ ᱨᱟᱹᱯᱩᱫ ᱮᱱ ᱨᱮ, ᱡᱮᱜᱮᱛ ᱱᱚᱝᱠᱟ ᱛᱚᱯᱟᱜ ᱮᱱ ᱨᱮ, ᱪᱟᱸᱫᱚ ᱵᱚᱸᱜᱟ ᱨᱮᱜᱮ ᱪᱷᱟᱱᱮᱱ ᱦᱚ᱾ ᱠᱚᱲᱟ ᱛᱮᱦᱚᱸ ᱠᱩᱲᱤ ᱛᱮᱦᱚᱸ ᱤᱛᱟᱹ ᱛᱮᱦᱚᱸ ᱚᱜᱢᱚᱱ ᱛᱮᱦᱚᱸ ᱪᱟᱸᱫᱚ ᱵᱚᱸᱜᱟ ᱥᱮᱨᱢᱟ ᱯᱟᱲᱟ ᱦᱚ᱾ ᱪᱤᱞᱤ ᱦᱚᱸ ᱵᱟᱝ ᱛᱚᱠᱚᱭ ᱵᱟᱰᱟᱭ, ᱪᱤᱞᱤ ᱦᱚᱸ ᱵᱟᱝ ᱛᱚᱠᱚᱭ ᱵᱚᱸᱜᱟᱭ, ᱪᱟᱸᱫᱚ ᱵᱚᱸᱜᱟ ᱨᱮᱜᱮ ᱡᱚᱛᱚ ᱦᱚ᱾ ᱛᱚᱠᱚᱭ ᱢᱮᱱᱛᱮ ᱫᱟᱲᱮ ᱪᱮᱠᱟᱭ, ᱛᱚᱠᱚᱭ ᱢᱮᱱᱛᱮ ᱪᱮᱫ ᱮ ᱪᱮᱠᱟᱭ, ᱪᱟᱸᱫᱚ ᱵᱚᱸᱜᱟ ᱜᱮᱭᱟᱭ ᱥᱩᱢᱩᱝ ᱦᱚ᱾ ᱢᱟᱭᱟ ᱢᱮᱱᱟᱜ ᱵᱟᱝᱜᱮ ᱴᱟᱨᱦᱟᱵ, ᱫᱟᱲᱮ ᱢᱮᱱᱟᱜ ᱵᱟᱝᱜᱮ ᱛᱷᱤᱨ ᱠᱚᱜ, ᱪᱟᱸᱫᱚ ᱵᱚᱸᱜᱟᱭ ᱱᱟᱲᱫᱮ ᱠᱮᱜᱼᱟ ᱦᱚ᱾ ᱵᱚᱸᱜᱟᱧ ᱠᱚ, ᱵᱟᱲᱟᱭᱤᱧ ᱠᱚ, ᱯᱟᱸᱡᱟᱭᱤᱧ ᱠᱚ, ᱥᱮᱴᱮᱡ ᱤᱧ ᱠᱚ, ᱡᱤᱣᱤ ᱱᱚᱝᱠᱟᱧ ᱥᱤᱨᱡᱟᱹᱣ ᱛᱚᱞᱟ ᱦᱚ᱾ ᱡᱤᱣᱤ ᱢᱟᱭᱟ ᱮᱴᱟᱜ ᱠᱚᱜᱼᱟ, ᱡᱤᱣᱤ ᱢᱤᱫ ᱥᱟᱶ ᱱᱟᱹᱲᱤᱥ ᱠᱚᱜᱼᱟ, ᱪᱟᱸᱫᱚ ᱵᱚᱸᱜᱟᱭ ᱱᱟᱲᱫᱮᱭᱟ ᱫᱚᱦᱚ᱾ ᱵᱩᱜᱤ ᱵᱟᱹᱲᱤᱡ ᱡᱤᱣᱤ ᱨᱮ ᱛᱟᱦᱮᱱ, ᱱᱟᱹᱪᱩᱨ ᱵᱤᱦᱩᱨ ᱡᱤᱣᱤ ᱫᱚ ᱛᱟᱦᱮᱱ, ᱡᱤᱣᱤ ᱫᱚ ᱱᱚᱝᱠᱟᱧ ᱫᱚᱦᱚ ᱫᱟᱨᱟᱢ ᱦᱚ᱾ ᱱᱚᱣᱟ ᱨᱮ ᱵᱟᱰᱟᱭ ᱡᱚᱝ ᱞᱮᱠᱟᱱ ᱠᱟᱛᱷᱟ ᱞᱮᱠᱟᱛᱮ ᱢᱮᱱᱟᱜ ᱟᱠᱟᱫᱼᱟ, ᱥᱮᱴᱮᱡ ᱮᱠᱚ, ᱨᱟᱹᱥᱠᱟᱹ ᱚᱪᱚ ᱤᱧ ᱠᱚ ᱟᱨ ᱚᱱᱟᱛᱤᱧ ᱨᱟᱹᱥᱠᱟᱹ ᱚᱪᱚ ᱠᱚᱣᱟ᱾ ᱱᱟᱲᱫᱮ, ᱡᱟᱦᱟᱱᱟᱜ ᱠᱟᱹᱢᱤ ᱜᱮ ᱜᱟᱱ ᱩᱛᱟᱹᱨ ᱢᱚᱱᱮ᱾ ᱪᱷᱟᱱ, ᱛᱟᱦᱮᱱ ᱜᱮᱭᱟ, ᱵᱟᱝ ᱧᱮᱞᱚᱜᱼᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ᱾